ᱱᱚᱰᱮ ᱫᱚ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱭᱟᱜ ᱫᱚᱨᱵᱟᱨ ᱪᱟᱹᱴᱟᱹᱱᱤ ᱠᱟᱱᱟ᱾ ᱱᱚᱣᱟ ᱪᱟᱹᱴᱟᱹᱱᱤ ᱨᱮᱫᱚ ᱥᱮᱫᱟᱭ ᱡᱟᱵ ᱥᱟᱱᱛᱟᱲ ᱱᱚᱰᱮ ᱵᱚᱱ ᱛᱟᱦᱮᱸ ᱞᱮᱱ, ᱦᱮᱡ ᱞᱮᱱ ᱠᱚ, ᱛᱚ ᱚᱸᱰᱮ ᱱᱚᱰᱮ ᱠᱚ ᱩᱠᱷᱩᱲ ᱦᱩᱲᱩᱝᱮᱫ ᱛᱟᱦᱮᱸᱫ ᱠᱚ᱾ ᱱᱚᱣᱟ ᱩᱠᱷᱩᱲ ᱜᱟᱰᱟ ᱠᱟᱱᱟ ᱱᱚᱣᱟ ᱫᱚ᱾ ᱟᱪᱪᱷᱟ᱾ ᱟᱫᱚ ᱱᱚᱰᱮ ᱠᱚ ᱦᱩᱲᱩᱝ ᱠᱟᱛᱮ ᱠᱚ ᱡᱚᱢ ᱵᱟᱲᱟᱭᱮᱫ ᱛᱟᱦᱮᱸᱫ ᱱᱚᱰᱮ ᱜᱮ, ᱱᱚᱰᱮ ᱠᱷᱚᱱ ᱜᱮ᱾ ᱚᱱᱟ ᱠᱚ ᱥᱚᱢᱚᱭ ᱛᱚ ᱱᱚᱣᱟ ᱟᱲᱮᱯᱟᱥᱮ ᱠᱟᱹᱦᱤ ᱨᱮᱜᱮ ᱢᱮᱥᱤᱱ ᱠᱚᱫᱚ ᱵᱟᱝ ᱜᱮ, ᱱᱚᱣᱟ ᱦᱩᱲᱩᱝᱮᱫ ᱛᱟᱦᱮᱸᱫ ᱠᱚ, ᱩᱠᱷᱩᱲ ᱜᱟᱰᱟ ᱡᱮᱴᱟ ᱵᱚ ᱢᱮᱛᱟᱜ ᱠᱟᱱᱟ᱾ ᱚᱱᱟ ᱫᱚ ᱥᱚᱛ ᱚᱠᱛᱚ ᱨᱮᱱᱟᱜ ᱠᱟᱛᱷᱟ᱾ ᱦᱳᱭ, ᱦᱳᱭ᱾ ᱟᱪᱪᱷᱟ, ᱢᱟᱹᱱᱢᱤ ᱠᱚ ᱡᱚᱠᱷᱚᱱ ᱚᱱᱠᱟ ᱞᱮᱠᱟ ᱟᱠᱚ ᱛᱟᱞᱟᱨᱮ ᱟᱱᱟᱴ ᱮᱴᱠᱮᱴᱚᱬᱮ ᱥᱤᱨᱡᱟᱹᱣ ᱞᱮᱱᱟ ᱥᱮ ᱟᱠᱚ ᱛᱟᱞᱟᱨᱮ ᱮᱯᱮᱨ ᱦᱮᱸᱰᱮᱡ ᱥᱤᱨᱡᱟᱹᱣ ᱞᱮᱱᱟ, ᱩᱱ ᱚᱠᱛᱚ ᱨᱮᱜᱮ ᱵᱟᱝᱢᱟ ᱱᱚᱣᱟ ᱫᱷᱤᱨᱤ ᱪᱟᱹᱴᱟᱹᱱᱤ, ᱵᱟᱝᱢᱟ ᱱᱚᱣᱟ ᱫᱚᱨᱵᱟᱨ ᱪᱟᱹᱴᱟᱹᱱᱤ ᱨᱮ ᱱᱚᱝᱠᱟ ᱞᱮᱠᱟ ᱟᱠᱚ ᱜᱟᱯᱟᱞ ᱢᱟᱨᱟᱣ ᱠᱟᱛᱮ ᱟᱠᱚ ᱟᱱᱟᱴ ᱮᱴᱠᱮᱴᱚᱬᱮ ᱠᱚ ᱥᱚᱞᱦᱮᱭᱮᱫ ᱛᱟᱦᱮᱸᱫ, ᱱᱚᱣᱟ ᱫᱚ ᱛᱤᱱᱟᱹᱜ ᱴᱟ ᱡᱚᱛᱷᱟᱛ? ᱱᱚᱣᱟ ᱠᱚᱫᱚ ᱟᱹᱰᱤ ᱟᱭᱢᱟ ᱤᱭᱟᱹ ᱠᱷᱚᱱ ᱜᱮ, ᱱᱚᱣᱟ ᱠᱚᱫᱚ ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ ᱠᱤ ᱛᱤᱱᱟᱹᱜ ᱵᱚᱪᱷᱚᱨ ᱠᱩᱲᱟᱹᱣ ᱮᱱᱟ ᱥᱮ ᱛᱤᱱᱟᱹᱜ ᱥᱟᱞ ᱠᱩᱲᱟᱹᱣ ᱮᱱᱟ, ᱱᱚᱣᱟ ᱠᱚᱫᱚ ᱢᱩᱥᱠᱤᱞ ᱜᱮᱭᱟ᱾ ᱟᱨ ᱥᱮᱫᱟᱭ ᱦᱟᱯᱲᱟᱢ ᱠᱷᱚᱱ ᱠᱚ ᱱᱚᱣᱟ ᱫᱚᱠᱚ ᱢᱮᱱᱫᱟ, ᱱᱚᱰᱮ ᱦᱟᱯᱲᱟᱢ ᱠᱚᱜᱮ ᱠᱚ ᱫᱩᱲᱩᱵ ᱞᱮᱱᱟ᱾ ᱱᱚᱣᱟ ᱱᱤᱭᱟᱹ ᱟᱲᱮᱯᱟᱥᱮ ᱨᱮ ᱡᱮᱥᱮ ᱥᱟᱱᱛᱟᱲ ᱟᱵᱚ ᱠᱟᱹᱦᱤ ᱠᱷᱚᱱ ᱚᱠᱚᱭ ᱫᱚᱠᱚ ᱞᱟᱹᱭᱟ ᱦᱟᱱᱟ ᱦᱤᱦᱤᱲᱤ ᱯᱤᱯᱤᱲᱤ ᱪᱟ ᱪᱟᱢᱯᱟ ᱜᱟᱲ ᱠᱷᱚᱱ ᱵᱚ ᱦᱮᱡ ᱞᱮᱱᱟ᱾ ᱟᱥᱟᱢ ᱠᱷᱚᱱ ᱠᱚ ᱦᱮᱡ ᱠᱟᱱᱟ᱾ ᱚᱸᱰᱮ ᱠᱷᱚᱱ ᱦᱮᱡ ᱠᱟᱛᱮ ᱟᱵᱚ ᱱᱚᱰᱮ ᱵᱚᱱ ᱛᱟᱦᱮᱸ ᱞᱮᱱᱟ, ᱱᱚᱰᱮ ᱠᱷᱚᱱ ᱜᱮ ᱟᱵᱚ ᱫᱚ ᱦᱮᱱᱛᱮ ᱱᱟᱛᱮ ᱵᱚᱱ ᱪᱷᱤᱨᱭᱟᱹᱣ ᱮᱱᱟ᱾ ᱱᱚᱰᱮ ᱠᱚ ᱡᱟᱢᱟᱭᱮᱱᱟ, ᱱᱚᱰᱮ ᱠᱷᱚᱱ ᱜᱮ ᱱᱚᱣᱟ ᱩᱠᱷᱩᱲ ᱜᱟᱰᱟ ᱨᱮᱠᱚ ᱤᱥᱤᱱ ᱵᱟᱥᱟᱝ ᱦᱩᱭᱩᱜ ᱠᱟᱱ ᱛᱟᱦᱮᱸᱫ ᱦᱩᱲᱩᱝ ᱵᱟᱲᱟ ᱠᱟᱛᱮ᱾ ᱚᱱᱟ ᱩᱠᱷᱩᱲ ᱜᱟᱰᱟ ᱨᱮᱱᱟᱜ ᱚᱱᱠᱟ ᱞᱮᱠᱟ ᱜᱚᱢᱠᱮ ᱱᱟᱜᱟᱢ ᱥᱟᱶ ᱥᱟᱶᱛᱮ ᱱᱚᱣᱟ ᱫᱷᱤᱨᱤ ᱫᱚᱞᱟᱱ ᱟᱨ ᱱᱚᱣᱟ ᱫᱚᱨᱵᱟᱨ ᱪᱟᱹᱴᱟᱹᱱᱤ ᱚᱱᱠᱟ ᱞᱮᱠᱟ ᱟᱨ ᱪᱮᱫ ᱱᱟᱜᱟᱢ ᱢᱮᱱᱟᱜᱼᱟ? ᱱᱤᱭᱟᱹ ᱫᱚ ᱱᱚᱛᱮ ᱫᱚ ᱱᱚᱣᱟ ᱜᱮ ᱫᱷᱤᱨᱤ ᱪᱟᱹᱴᱟᱹᱱᱤ ᱜᱮ ᱟᱨ ᱱᱚᱣᱟ ᱩᱠᱷᱩᱲ ᱫᱷᱤᱨᱤ ᱜᱮ᱾ ᱚᱱᱛᱮ ᱤᱭᱟᱹ ᱥᱮ ᱠᱟᱭᱨᱟ ᱡᱷᱟᱨᱱᱟ, ᱱᱚᱣᱟ ᱠᱷᱚᱱ ᱩᱛᱛᱚᱨ ᱱᱟᱠᱷᱟ, ᱞᱩᱜᱩ ᱵᱟᱵᱟ ᱠᱷᱚᱱ ᱩᱛᱛᱚᱨ ᱱᱟᱠᱷᱟ ᱥᱮ ᱠᱟᱭᱨᱟ ᱡᱷᱟᱨᱱᱟ, ᱱᱚᱰᱮ ᱠᱷᱚᱱ ᱯᱚᱪᱷᱤᱢ ᱱᱟᱠᱷᱟ ᱨᱮᱫᱚ ᱦᱟᱱᱮ ᱪᱮᱛᱟᱱ ᱨᱮ ᱞᱩᱜᱩ ᱵᱟᱵᱟ᱾ ᱞᱩᱜᱩ ᱟᱭᱳ᱾ ᱦᱮᱸ, ᱟᱨ ᱱᱚᱛᱮ ᱛᱚ ᱟᱞᱮ ᱵᱟᱥᱛᱤ ᱢᱮᱱᱟᱜ ᱱᱟᱝ ᱥᱟᱢᱱᱮ ᱨᱮᱜᱮ, ᱥᱩᱯᱩᱨ ᱥᱩᱯᱩᱨ ᱨᱮᱜᱮ ᱢᱮᱱᱟᱜ ᱞᱮᱭᱟ᱾